ᱮᱥᱯᱤ ᱠᱚᱞᱮᱡᱽ ᱫᱩᱢᱠᱟᱹ ᱨᱤᱱ ᱚᱞᱪᱤᱠᱤ ᱵᱤᱨᱳᱫᱷᱤ ᱯᱟᱹᱴᱷᱩᱣᱟᱹ ᱠᱚᱣᱟᱜ ᱯᱩᱛᱲᱟᱹ ᱠᱚ ᱨᱟᱯᱟᱜ ᱠᱮᱜᱼᱟ ᱨᱤᱞᱟᱹᱢᱟᱞᱟ ᱚᱞ ᱤᱛᱩᱱ ᱟᱥᱲᱟ ᱨᱚᱦᱚᱲᱜᱟᱰᱟ ᱯᱟᱦᱴᱟ ᱠᱷᱚᱱ᱾ ᱛᱚᱵᱮ ᱚᱸᱰᱮᱱᱟᱜ ᱢᱤᱫ ᱡᱷᱚᱞᱚᱠ ᱵᱚᱱ ᱧᱮᱞ ᱧᱚᱜ ᱞᱮᱜᱮ᱾ ᱟᱹᱵᱤᱱᱟᱜ ᱩᱯᱨᱩᱢ ᱞᱟᱹᱭ ᱵᱤᱱ᱾ ᱟᱹᱞᱤᱧ ᱫᱚ ᱢᱟᱹᱱᱤᱡ ᱥᱟᱱᱮ ᱴᱩᱰᱩ, ᱨᱤᱞᱟᱹᱢᱟᱞᱟ ᱚᱞ ᱤᱛᱩᱱ ᱟᱥᱲᱟ ᱨᱤᱱᱤᱡ ᱥᱮᱪᱮᱫᱤᱭᱟᱹ ᱠᱟᱱᱟᱞᱤᱧ᱾ ᱮᱥᱯᱤ ᱰᱩᱢᱠᱟᱹ ᱠᱚᱞᱮᱡᱽ ᱨᱤᱱ ᱯᱟᱹᱴᱷᱩᱣᱟᱹ ᱤᱫᱤ ᱠᱟᱛᱮ ᱪᱮᱫ ᱥᱚᱱᱫᱮᱥ ᱮᱢ ᱥᱟᱱᱟᱭᱮᱫ ᱯᱮᱭᱟ? ᱮᱥᱯᱤ ᱠᱚᱞᱮᱡᱽ ᱰᱩᱢᱠᱟᱹ ᱨᱤᱱ ᱯᱟᱹᱴᱷᱩᱣᱟᱹ ᱜᱤᱫᱽᱨᱟᱹ ᱤᱫᱤ ᱠᱟᱛᱮ ᱢᱤᱫᱴᱟᱝ ᱥᱚᱱᱫᱮᱥ ᱞᱮ ᱮᱢ ᱥᱟᱱᱟᱭᱮᱫ ᱞᱤᱧᱟ, ᱡᱟᱦᱟᱸ ᱩᱱᱠᱩ ᱚᱞ ᱪᱤᱠᱤ ᱪᱮᱛᱟᱱ ᱛᱮᱠᱚ ᱵᱤᱨᱳᱫᱷᱮᱜᱼᱟ, ᱩᱱᱠᱩ ᱫᱚ ᱥᱟᱱᱛᱟᱲ ᱦᱩᱭ ᱠᱟᱛᱮ ᱥᱟᱱᱛᱟᱲ ᱚᱞ ᱜᱮᱠᱚ ᱵᱤᱨᱳᱫᱷᱮᱜᱼᱟ᱾ ᱩᱱᱠᱩ ᱢᱟᱲᱟᱝ ᱠᱚ ᱴᱷᱤᱠᱟᱹᱭ ᱢᱟ ᱟᱠᱚᱣᱟᱜ ᱨᱚᱲ ᱚᱠᱟ ᱠᱟᱱᱟ ᱟᱨ ᱚᱞ ᱚᱠᱟ ᱠᱟᱱᱟ᱾ ᱚᱱᱟ ᱡᱩᱫᱤ ᱩᱱᱠᱩ ᱥᱟᱱᱛᱟᱲ ᱦᱩᱭ ᱠᱚᱜ ᱠᱟᱱᱟ, ᱛᱟᱦᱚᱞᱮ ᱥᱟᱱᱛᱟᱲ ᱫᱚ ᱵᱟᱠᱚ ᱵᱤᱨᱳᱫᱷ ᱠᱮᱭᱟ᱾ ᱩᱱᱠᱩ ᱫᱚ ᱵᱟᱦᱨᱮ ᱫᱤᱥᱚᱢ ᱠᱷᱚᱱ ᱠᱚ ᱦᱮᱡ ᱟᱠᱟᱱᱟ ᱠᱷᱟᱹᱛᱤᱨ ᱟᱵᱚ ᱥᱟᱱᱛᱟᱲ ᱚᱞ ᱪᱤᱠᱤ ᱠᱚ ᱵᱤᱨᱳᱫᱷᱮᱜᱼᱟ᱾ ᱟᱠᱚᱣᱟᱜ ᱥᱟᱱᱛᱟᱲ ᱦᱩᱭ ᱠᱟᱛᱮ ᱡᱩᱫᱤ ᱥᱟᱱᱛᱟᱲ ᱨᱚᱲ ᱜᱮ ᱵᱟᱢ ᱴᱷᱤᱠᱟᱹ ᱞᱮᱜᱼᱟ, ᱛᱚ ᱥᱟᱱᱛᱟᱲ ᱛᱮ ᱪᱮᱫᱟᱜ ᱵᱚᱱ ᱨᱚᱲᱮᱜᱼᱟ? ᱟᱨ ᱥᱟᱱᱛᱟᱲ ᱦᱩᱭ ᱠᱟᱛᱮ ᱡᱩᱫᱤ ᱥᱟᱱᱛᱟᱲ ᱚᱞ ᱫᱷᱚᱨᱚᱢ ᱡᱩᱫᱤ ᱵᱚᱱ ᱵᱤᱨᱳᱫᱷᱮᱜᱼᱟ, ᱛᱟᱦᱚᱞᱮ ᱥᱟᱱᱛᱟᱲ ᱜᱮ ᱱᱚᱣᱟ ᱟᱞᱚ ᱠᱚ ᱨᱚᱲ ᱢᱟ᱾ ᱟᱞᱮ ᱦᱚᱸᱞᱮ ᱪᱮᱫᱚᱜᱼᱟ ᱟᱨ ᱟᱞᱮ 10 ᱡᱚᱱ ᱦᱚᱸᱞᱮ ᱪᱮᱫ ᱟᱠᱚᱣᱟ᱾ ᱟᱞᱮ ᱱᱤᱱᱟᱹᱜ ᱦᱚᱲ ᱢᱮᱱᱟᱜ ᱞᱮᱭᱟ, ᱡᱮᱦᱮᱛᱩ ᱟᱞᱮ ᱦᱚᱸ ᱪᱮᱫ 10 ᱡᱚᱱ ᱪᱮᱫ 1000 ᱡᱚᱱ ᱦᱚᱸᱞᱮ ᱪᱮᱫ ᱫᱟᱲᱮ ᱟᱠᱚᱣᱟ᱾ ᱡᱩᱫᱤ ᱩᱱᱠᱩ ᱥᱟᱱᱛᱟᱲ ᱦᱩᱭ ᱠᱟᱛᱮ ᱡᱩᱫᱤ ᱥᱟᱱᱛᱟᱲ ᱚᱞ ᱵᱟᱠᱚ ᱪᱮᱫ ᱫᱟᱲᱮᱭᱟᱜ ᱠᱟᱱᱟ, ᱛᱟᱦᱚᱞᱮ ᱟᱞᱮ ᱞᱮ ᱪᱮᱫ ᱟᱠᱚᱣᱟ᱾ ᱟᱨ ᱱᱤᱱᱟᱹᱜ ᱞᱮ ᱨᱟᱹᱜᱤ ᱠᱟᱱᱟ ᱥᱟᱱᱛᱟᱲ ᱫᱷᱚᱨᱚᱢ ᱪᱮᱛᱟᱱ ᱟᱨ ᱚᱞ ᱪᱤᱠᱤ ᱪᱮᱛᱟᱱ ᱛᱮᱠᱚ ᱵᱤᱨᱳᱫᱷ ᱠᱟᱜ ᱠᱷᱟᱹᱛᱤᱨ ᱛᱮ, ᱡᱮ ᱟᱠᱚᱣᱟᱜ ᱯᱩᱛᱲᱟᱹ ᱦᱚᱸᱞᱮ ᱨᱟᱯᱟᱜ ᱫᱟᱲᱮᱭᱟᱜ ᱜᱮᱭᱟ᱾ ᱵᱤᱴᱤ, ᱟᱹᱵᱤᱱᱟᱜ ᱩᱯᱨᱩᱢ ᱞᱟᱹᱭ ᱧᱚᱜ ᱵᱤᱱ᱾ ᱟᱹᱞᱤᱧᱟᱜ ᱩᱯᱨᱩᱢ ᱫᱚ ᱢᱟᱹᱱᱤᱡ ᱵᱟᱥᱚᱱᱛᱤ ᱵᱟᱥᱠᱮ, ᱨᱤᱞᱟᱹᱢᱟᱞᱟ ᱚᱞ ᱤᱛᱩᱱ ᱟᱥᱲᱟ ᱨᱤᱱᱤᱡ ᱥᱮᱪᱮᱫᱤᱭᱟᱹ ᱠᱟᱱᱟᱞᱤᱧ᱾ ᱡᱟᱦᱟᱸ ᱮᱥᱯᱤ ᱠᱚᱞᱮᱡᱽ ᱰᱩᱢᱠᱟᱹ ᱨᱤᱱ ᱯᱟᱹᱴᱷᱩᱣᱟᱹ ᱚᱞᱪᱤᱠᱤ ᱠᱚ ᱵᱤᱨᱩᱫᱷᱮᱫ ᱫᱚ, ᱩᱱᱠᱩ ᱤᱫᱤ ᱠᱟᱛᱮ ᱪᱮᱫ ᱥᱚᱱᱫᱮᱥ ᱮᱢ ᱥᱟᱱᱟᱭᱮᱫ ᱵᱤᱱᱟ? ᱚᱞᱪᱤᱠᱤ, ᱮᱥᱯᱤ ᱠᱚᱞᱮᱡᱽ ᱰᱩᱢᱠᱟ ᱨᱤᱱ ᱚᱠᱚᱭ ᱠᱚᱠᱚ ᱵᱤᱨᱳᱫᱷᱮᱜᱼᱟ ᱚᱞᱪᱤᱠᱤ ᱵᱤᱥᱚᱭ ᱛᱮ, ᱢᱟᱱᱮ ᱩᱱᱠᱩ ᱢᱟᱲᱟᱝ ᱠᱚ ᱥᱮᱪᱮᱫᱚᱜ ᱢᱟ ᱡᱮ ᱩᱱᱠᱩᱣᱟᱜ ᱜᱟᱲᱟ ᱫᱚ ᱪᱮᱫ ᱠᱟᱱᱟ, ᱟᱨ ᱩᱱᱠᱩ ᱢᱟᱲᱟᱝ ᱠᱚ ᱴᱮᱥᱴ ᱛᱟᱠᱚ ᱢᱟ ᱩᱱᱠᱩᱣᱟᱜ ᱰᱤᱮᱱᱮ ᱪᱮᱫ ᱠᱟᱱᱟ᱾ ᱟᱨ ᱡᱩᱫᱤ ᱥᱟᱱᱛᱟᱲ ᱠᱟᱱᱟ ᱠᱚ ᱩᱱᱠᱩ, ᱛᱚᱵᱮ ᱩᱱᱠᱩ ᱢᱟ ᱟᱵᱚ ᱥᱟᱱᱛᱟᱲ ᱵᱤᱥᱚᱭ, ᱢᱟᱱᱮ ᱥᱟᱱᱛᱟᱲᱤ ᱵᱤᱨᱳᱫᱷ ᱛᱮ ᱵᱤᱨᱳᱫᱷ ᱦᱚᱸ ᱵᱟᱠᱚ ᱵᱤᱨᱳᱫᱷ ᱜᱮᱭᱟ᱾ ᱟᱨ ᱩᱱᱠᱩ ᱡᱩᱫᱤ ᱚᱱᱟ ᱥᱟᱱᱛᱟᱲ ᱵᱟᱝ ᱠᱟᱱᱟ ᱠᱚ, ᱚᱱᱟ ᱠᱷᱟᱹᱛᱤᱨ ᱛᱮᱜᱮ ᱥᱮ ᱩᱱᱠᱩ ᱢᱟᱠᱚ ᱵᱤᱨᱳᱫᱷᱮᱜᱼᱟ ᱡᱮ᱾ ᱟᱨ ᱩᱱᱠᱩ ᱡᱩᱫᱤ ᱚᱱᱟ ᱟᱹᱫᱤᱵᱟᱹᱥᱤ ᱥᱟᱱᱛᱟᱲ ᱠᱚ ᱵᱟᱠᱚ ᱠᱩᱥᱤᱭᱟᱜ ᱠᱟᱱᱟ, ᱤᱝᱞᱤᱥ ᱦᱤᱱᱫᱤ ᱠᱚᱠᱚ ᱠᱩᱥᱤᱭᱟᱜ ᱠᱟᱱᱟ, ᱛᱚ ᱟᱵᱚ ᱫᱤᱥᱚᱢ ᱨᱮᱫᱚ ᱟᱞᱚ ᱠᱚ ᱛᱟᱦᱮᱱ ᱢᱟ ᱩᱱᱠᱩ ᱫᱚ᱾ ᱟᱨ ᱱᱚᱣᱟ ᱵᱷᱟᱨᱚᱛ ᱫᱤᱥᱚᱢ ᱠᱷᱚᱱ ᱫᱚ ᱪᱟᱞᱟᱣ ᱡᱚᱝ ᱢᱟᱠᱚ᱾ ᱚᱠᱟ ᱫᱤᱥᱚᱢ ᱨᱮ ᱤᱝᱞᱤᱥ ᱠᱚ, ᱦᱤᱱᱫᱤ ᱠᱚ ᱦᱩᱭᱩᱜ ᱠᱟᱱᱟ, ᱚᱱᱟ ᱫᱤᱥᱚᱢ ᱜᱮᱠᱚ ᱪᱟᱞᱟᱜ ᱢᱟ᱾ ᱟᱨ ᱥᱟᱱᱛᱟᱲ ᱥᱟᱞᱟᱜ ᱯᱮᱲᱟ ᱦᱚᱸ ᱟᱞᱚ ᱠᱚ ᱯᱮᱲᱟᱜ ᱢᱟ᱾ ᱟᱨ ᱚᱱᱟ ᱠᱷᱟᱹᱛᱤᱨ ᱜᱮ ᱩᱱᱠᱩ ᱫᱚ, ᱢᱟᱱᱮ, ᱥᱟᱱᱛᱟᱲ ᱠᱚ ᱵᱟᱹᱜᱤ ᱠᱟᱛᱮ ᱚᱠᱚᱭ ᱚᱞᱚᱜ ᱠᱟᱱᱟ ᱠᱚ ᱥᱮ ᱦᱤᱱᱫᱤ ᱠᱚ, ᱤᱝᱞᱤᱥ ᱠᱚ, ᱢᱟᱱᱮ, ᱩᱱᱠᱩ ᱫᱚ ᱟᱵᱚ ᱥᱟᱱᱛᱟᱲ ᱦᱚᱲ ᱥᱟᱶ ᱫᱚ, ᱢᱟᱱᱮ, ᱜᱟᱛᱮ ᱦᱚᱸ ᱟᱞᱚ ᱠᱚ ᱜᱟᱛᱮᱜ ᱢᱟ, ᱢᱮᱥᱟ ᱦᱚᱸ ᱟᱞᱚ ᱠᱚ ᱢᱮᱥᱟᱜ ᱢᱟ᱾ ᱥᱟᱱᱟᱢ ᱠᱚᱜᱮ ᱡᱚᱦᱟᱨ᱾ ᱛᱮᱦᱮᱧ ᱟᱞᱮ ᱨᱤᱞᱟᱹᱢᱟᱞᱟ ᱚᱞ ᱤᱛᱩᱱ ᱟᱥᱲᱟ ᱯᱟᱦᱴᱟ ᱠᱷᱚᱱ ᱡᱟᱦᱟᱸ ᱱᱩᱠᱩ ᱮᱥᱯᱤ ᱰᱩᱢᱠᱟᱹ ᱠᱚᱞᱮᱡᱽ ᱨᱮᱱ ᱯᱟᱹᱴᱷᱩᱣᱟᱹ ᱠᱚ ᱚᱞᱪᱤᱠᱤ ᱠᱚ ᱵᱤᱨᱩᱫᱷᱮᱜᱼᱟ, ᱩᱱᱠᱩ ᱤᱫᱤ ᱠᱟᱛᱮᱫ, ᱩᱱᱠᱩ ᱵᱤᱨᱩᱫᱷ ᱛᱮ ᱛᱮᱦᱮᱧ ᱟᱞᱮ ᱵᱤᱨᱩᱫᱷ ᱞᱮ ᱯᱨᱚᱫᱚᱨᱥᱚᱱᱮᱜᱼᱟ ᱟᱨ ᱩᱱᱠᱩᱣᱟᱜ ᱯᱩᱛᱲᱟᱹ ᱞᱮ ᱫᱚᱦᱚᱱᱮᱜᱼᱟ᱾ ᱱᱚᱣᱟ ᱫᱚ ᱚᱞᱪᱤᱠᱤ ᱨᱤᱞᱟᱹᱢᱟᱞᱟ ᱚᱞ ᱤᱛᱩᱱ ᱯᱟᱦᱴᱟ ᱠᱷᱚᱱ᱾ ᱢᱟ ᱵᱟᱹᱵᱩ, ᱱᱩᱠᱩ ᱮᱥᱯᱤ ᱠᱚᱞᱮᱡᱽ ᱨᱮᱱ ᱯᱟᱹᱴᱷᱩᱣᱟᱹ ᱱᱩᱠᱩ ᱥᱮᱸᱜᱮᱞ ᱟᱠᱚ ᱛᱟᱵᱚᱱ ᱵᱤᱱ᱾ ᱱᱩᱠᱩ ᱫᱚᱞᱮ ᱥᱮᱸᱜᱮᱞ ᱟᱠᱚ ᱠᱟᱱᱟ ᱟᱨ ᱱᱚᱣᱟ ᱥᱚᱱᱫᱮᱥ ᱞᱮ ᱮᱢᱟ ᱠᱚ ᱠᱟᱱᱟ ᱡᱮ ᱱᱩᱠᱩ ᱡᱟᱦᱟᱸ ᱛᱤᱱᱟᱹᱜ ᱯᱟᱹᱴᱷᱩᱣᱟᱹ ᱦᱮᱱᱟᱜ ᱠᱚᱣᱟ ᱮᱥᱯᱤ ᱠᱚᱞᱮᱡᱽ ᱨᱮᱱ, ᱡᱟᱦᱟᱸ ᱛᱤᱱᱟᱹᱜ ᱞᱟᱹᱭ ᱫᱚᱠᱚ ᱯᱤᱮᱭᱤᱪᱰᱤ ᱟᱠᱚ, ᱩᱱᱠᱩ ᱢᱟᱲᱟᱝ ᱥᱟᱱᱛᱟᱲ ᱨᱚᱲ ᱵᱮᱥ ᱴᱷᱤᱠ ᱠᱚ ᱪᱮᱫᱚᱜ ᱢᱟ ᱟᱨ ᱚᱞᱪᱤᱠᱤ ᱠᱚ ᱪᱮᱫᱚᱜ ᱢᱟ᱾ ᱡᱮᱦᱮᱛᱩ ᱟᱠᱚ ᱡᱟᱦᱟᱸ ᱛᱤᱱᱟᱹᱜ ᱚᱱᱟ ᱵᱷᱤᱰᱤᱭᱳ ᱠᱚ ᱵᱮᱱᱟᱣ ᱟᱠᱟᱫ ᱟᱨ ᱠᱚ ᱨᱚᱲ ᱟᱠᱟᱫ, ᱚᱱᱟ ᱨᱮᱦᱚᱸ ᱥᱟᱱᱛᱟᱲ ᱨᱚᱲ ᱦᱚᱸ ᱵᱮᱥ ᱴᱷᱤᱠ ᱵᱟᱠᱚ ᱜᱟᱱ ᱟᱠᱟᱫᱼᱟ᱾ ᱡᱮᱦᱮᱛᱩ ᱩᱱᱠᱩ ᱨᱳᱢᱟᱱ ᱟᱨ ᱫᱮᱵᱽᱱᱟᱜᱽᱨᱤ ᱠᱚ ᱫᱩᱞᱟᱹᱲ ᱠᱚ ᱞᱟᱹᱭᱮᱜᱼᱟ, ᱛᱚᱵᱮ ᱠᱷᱟᱱ ᱟᱠᱚ ᱢᱟᱲᱟᱝ ᱠᱚ ᱴᱷᱤᱠᱟᱹ ᱢᱟ ᱟᱠᱚ ᱚᱠᱟ ᱜᱟᱬᱟ ᱨᱮᱱ ᱦᱚᱲ ᱠᱟᱱᱟ ᱠᱚ᱾ ᱡᱩᱫᱤ ᱫᱮᱵᱽᱱᱟᱜᱽᱨᱤ ᱟᱨ ᱨᱳᱢᱟᱱ ᱠᱚ ᱫᱩᱞᱟᱹᱲᱮᱜᱼᱟ, ᱛᱚᱵᱮ ᱠᱷᱟᱱ ᱫᱚ ᱱᱚᱣᱟ ᱫᱤᱥᱚᱢ ᱨᱮᱜᱮ ᱟᱞᱚ ᱠᱚ ᱛᱟᱦᱮᱱ ᱢᱟ᱾ ᱪᱮᱫᱟᱜ? ᱱᱚᱣᱟ ᱫᱚ ᱟᱠᱚ ᱢᱟ ᱥᱟᱱᱛᱟᱲ ᱯᱟᱨᱜᱟᱱᱟ ᱨᱮᱱ ᱠᱟᱱᱟ ᱠᱚ, ᱟᱨᱦᱚᱸ ᱥᱟᱱᱛᱟᱲ ᱫᱤᱥᱚᱢ ᱨᱮᱜᱮ ᱟᱞᱚ ᱠᱚ ᱛᱟᱦᱮᱱ ᱢᱟ᱾ ᱱᱩᱠᱩ ᱫᱚ ᱱᱚᱣᱟ ᱤᱱᱰᱤᱭᱟ ᱠᱷᱚᱱ ᱱᱚᱣᱟ ᱵᱟᱨᱦᱮ ᱫᱤᱥᱚᱢ ᱠᱚ ᱥᱮᱱᱚᱜ ᱢᱟ᱾ ᱚᱱᱟ ᱠᱷᱟᱹᱛᱤᱨ ᱛᱮ ᱟᱞᱮ ᱱᱩᱱᱟᱹᱜ ᱞᱮ ᱨᱟᱹᱜᱤ ᱠᱟᱱᱟ ᱡᱮ ᱩᱱᱠᱩ ᱡᱟᱦᱟᱸ ᱛᱤᱱᱟᱹᱜ ᱥᱟᱱᱛᱟᱲ ᱦᱩᱭ ᱠᱟᱛᱮᱫ ᱚᱞᱪᱤᱠᱤ ᱠᱚ ᱵᱤᱨᱩᱫᱷᱮᱜᱼᱟ, ᱟᱞᱮ ᱱᱩᱱᱟᱹᱜ ᱞᱮ ᱨᱟᱹᱜᱤ ᱠᱟᱱᱟ, ᱩᱱᱠᱩᱣᱟᱜ ᱯᱩᱛᱲᱟᱹ ᱞᱮ ᱫᱚᱦᱚᱱᱮᱜᱼᱟ ᱟᱨ ᱩᱱᱠᱩ ᱛᱮᱦᱮᱧ ᱫᱚ ᱫᱟᱞ ᱦᱩᱭᱩᱜᱼᱟ ᱟᱨ ᱛᱷᱤᱭᱟᱹ ᱦᱩᱭᱩᱜᱼᱟ, ᱱᱚᱣᱟ ᱫᱤᱥᱚᱢ ᱠᱚ ᱞᱟᱜᱟ ᱦᱩᱭᱩᱜᱼᱟ᱾ ᱢᱟ ᱛᱚᱵᱮ ᱠᱷᱟᱱ ᱱᱩᱠᱩ ᱛᱮᱦᱮᱧ ᱞᱮ ᱥᱮᱸᱜᱮᱞ ᱟᱠᱚ ᱠᱟᱱᱟ, ᱥᱮᱸᱜᱮᱞ ᱟᱠᱚ ᱢᱮ ᱱᱩᱠᱩ ᱚᱞᱪᱤᱠᱤ ᱱᱩᱠᱩ ᱵᱤᱨᱩᱫᱷᱤ᱾ ᱚᱞᱪᱤᱠᱤ ᱵᱤᱨᱳᱫᱷᱤ ᱢᱩᱨᱫᱟᱵᱟᱫ᱾ ᱚᱞᱪᱤᱠᱤ ᱵᱤᱨᱳᱫᱷᱤ ᱢᱩᱨᱫᱟᱵᱟᱫ᱾ ᱮᱥᱯᱤ ᱠᱚᱞᱮᱡᱽ ᱰᱩᱢᱠᱟᱹ ᱨᱮᱱ ᱚᱞᱪᱤᱠᱤ ᱵᱤᱨᱳᱫᱷᱤ ᱛᱷᱤᱭᱟᱹ ᱠᱚᱯᱮ᱾ ᱚᱞᱪᱤᱠᱤ ᱵᱤᱨᱳᱫᱷᱤ ᱢᱩᱨᱫᱟᱵᱟᱫ᱾ ᱮᱥᱯᱤ ᱠᱚᱞᱮᱡᱽ ᱰᱩᱢᱠᱟᱹ ᱨᱮᱱ ᱚᱞᱪᱤᱠᱤ ᱵᱤᱨᱳᱫᱷᱤ ᱞᱚᱦᱚᱢᱚᱜ ᱯᱮ᱾ ᱮᱥᱯᱤ ᱠᱚᱞᱮᱡᱽ ᱰᱩᱢᱠᱟᱹ ᱨᱮᱱ ᱚᱞᱪᱤᱠᱤ ᱵᱤᱨᱳᱫᱷᱤ ᱯᱟᱹᱴᱷᱩᱣᱟᱹ ᱠᱚ ᱞᱚᱦᱚᱢᱚᱜ ᱯᱮ᱾ ᱚᱞᱪᱤᱠᱤ ᱵᱤᱨᱳᱫᱷᱤ ᱢᱩᱨᱫᱟᱵᱟᱫ᱾ ᱚᱞ ᱪᱤᱠᱤ ᱡᱤᱛᱠᱟᱹᱨ᱾ ᱡᱤᱛᱠᱟᱹᱨ, ᱡᱤᱛᱠᱟᱹᱨ᱾ ᱚᱞ ᱪᱤᱠᱤ ᱡᱤᱛᱠᱟᱹᱨ᱾ ᱡᱤᱛᱠᱟᱹᱨ, ᱡᱤᱛᱠᱟᱹᱨ᱾ ᱯᱚᱱᱰᱤᱛ ᱨᱚᱜᱷᱩᱱᱟᱛᱷ ᱢᱩᱨᱢᱩ ᱡᱟᱭ ᱡᱤᱱ᱾ ᱡᱟᱭ ᱡᱤᱱ, ᱡᱟᱭ ᱡᱤᱱ᱾ ᱯᱚᱱᱰᱤᱛ ᱨᱚᱜᱷᱩᱱᱟᱛᱷ ᱢᱩᱨᱢᱩ ᱡᱟᱭ ᱡᱤᱱ᱾ ᱡᱟᱭ ᱡᱤᱱ, ᱡᱟᱭ ᱡᱤᱱ᱾ ᱫᱷᱚᱨᱚᱢ ᱛᱟᱢ, ᱡᱟᱹᱛᱤ ᱛᱟᱢ᱾ ᱫᱚᱦᱚᱭ ᱛᱟᱢ, ᱫᱚᱦᱚᱭ ᱛᱟᱢ᱾ ᱫᱷᱚᱨᱚᱢ ᱛᱟᱢ, ᱡᱟᱹᱛᱤ ᱛᱟᱢ᱾ ᱫᱚᱦᱚᱭ ᱛᱟᱢ, ᱫᱚᱦᱚᱭ ᱛᱟᱢ᱾ ᱜᱩᱨᱩ ᱜᱚᱢᱠᱮ ᱦᱤᱛ ᱞᱟᱹᱭ᱾ ᱦᱤᱛ ᱞᱟᱹᱭ, ᱦᱤᱛ ᱞᱟᱹᱭ᱾ ᱜᱩᱨᱩ ᱜᱚᱢᱠᱮ ᱦᱤᱛ ᱞᱟᱹᱭ᱾ ᱦᱤᱛ ᱞᱟᱹᱭ, ᱦᱤᱛ ᱞᱟᱹᱭ᱾